ᱤᱧ ᱜᱮ ᱛᱟᱨᱟᱯᱚᱫᱚ ᱦᱮᱢᱵᱨᱚᱢ, ᱥᱩᱞᱩᱠ ᱥᱟᱸᱜᱷᱟᱨ ᱟᱠᱷᱲᱟ ᱠᱷᱚᱱ ᱥᱟᱱᱟᱢ ᱠᱚ ᱥᱟᱹᱜᱩᱱ ᱫᱟᱨᱟᱢ, ᱡᱚᱦᱟᱨ ᱟᱨ ᱫᱩᱞᱟᱹᱲ ᱛᱷᱩᱢᱤᱧ ᱪᱟᱞ ᱟᱯᱮ ᱠᱟᱱᱟ᱾ ᱟᱨ ᱟᱯᱮ ᱠᱚ ᱞᱟᱹᱜᱤᱫ ᱡᱟᱦᱟᱸ ᱥᱟᱸᱫᱮᱥ ᱛᱮᱦᱮᱧ ᱤᱧ ᱯᱚᱴᱚᱢ ᱟᱹᱜᱩ ᱟᱠᱟᱫᱟ, ᱚᱱᱟ ᱥᱟᱸᱫᱮᱥ ᱜᱮ ᱞᱚᱜᱚᱱᱤᱧ ᱨᱟᱲᱟ ᱦᱟᱹᱴᱤᱧ ᱟᱵᱚᱱ ᱠᱟᱱᱟ᱾ ᱢᱟ ᱮᱱᱠᱷᱟᱱ ᱥᱟᱱᱟᱢ ᱠᱚᱛᱮ ᱵᱚᱱ ᱧᱮᱞ ᱥᱟᱸᱜᱮ ᱢᱟ᱾ ᱡᱚᱦᱟᱨ᱾ ᱛᱤᱱᱟᱹᱜ ᱦᱟᱦᱟᱲᱟᱜ ᱱᱚᱣᱟ ᱞᱮᱞᱮᱸᱜᱮᱡ ᱫᱷᱩᱲᱤ ᱫᱷᱟᱹᱨᱛᱤ, ᱫᱟᱨᱮ ᱱᱟᱹᱲᱤ ᱛᱮ ᱯᱮᱨᱮᱡ ᱟᱠᱟᱱ, ᱜᱟᱰᱟ ᱢᱩᱰᱩ ᱛᱮ ᱛᱚᱯᱚᱞ ᱟᱠᱟᱱ, ᱵᱤᱨ ᱵᱩᱨᱩ ᱛᱮ ᱥᱟᱡᱟᱣ ᱟᱠᱟᱱ᱾ ᱟᱨ ᱚᱱᱟ ᱞᱮᱞᱮᱸᱜᱮᱡ ᱫᱷᱟᱹᱨᱛᱤ ᱨᱮᱜᱮ ᱡᱟᱦᱟᱸ ᱛᱤᱱᱟᱹᱜ ᱡᱤᱵᱽ ᱡᱤᱭᱟᱹᱞᱤ, ᱪᱮᱬᱮ ᱪᱤᱯᱨᱩᱫ ᱠᱚ ᱢᱮᱱᱟᱜ ᱟᱠᱟᱫ ᱠᱚ, ᱩᱱᱠᱩ ᱠᱚ ᱢᱩᱫᱽᱨᱮ ᱵᱩᱫ, ᱟᱹᱠᱤᱞ, ᱜᱮᱭᱟᱱ, ᱫᱟᱲᱮ ᱛᱮ ᱥᱟᱱᱟᱢ ᱠᱷᱚᱱ ᱠᱚ ᱥᱚᱨᱮᱥ ᱟᱠᱟᱱ ᱡᱤᱭᱟᱹᱞᱤ ᱢᱩᱞᱩᱠ ᱨᱮᱠᱚ ᱨᱟᱡᱽ ᱟᱠᱟᱱ ᱢᱟᱹᱱᱢᱤ ᱦᱚᱯᱚᱱ᱾ ᱪᱮᱫᱟᱜ ᱵᱟᱝᱢᱟ ᱢᱟᱹᱱᱢᱤ ᱦᱚᱯᱚᱱ ᱫᱚ ᱟᱠᱚᱣᱟᱜ ᱠᱩᱥᱤ ᱨᱟᱹᱥᱠᱟᱹ, ᱟᱠᱚᱣᱟᱜ ᱫᱩᱠ ᱥᱩᱠ ᱟᱠᱚᱣᱟᱜ ᱛᱤ ᱨᱮᱠᱚ ᱦᱟᱢᱮᱴ ᱡᱚᱝ ᱟᱠᱟᱱᱟ᱾ ᱡᱟᱦᱟᱸ ᱠᱚ ᱟᱥᱚᱜᱼᱟ, ᱚᱱᱟ ᱠᱚ ᱯᱩᱨᱟᱹᱣ ᱫᱟᱲᱮᱭᱟᱜ ᱠᱟᱱᱟ᱾ ᱮᱱᱮᱡ, ᱥᱮᱨᱮᱧ, ᱨᱟᱹᱥᱠᱟᱹ, ᱨᱚᱢᱚᱡᱽ, ᱦᱚᱨᱚᱜ ᱵᱟᱸᱫᱮ, ᱥᱟᱱᱟᱢᱟᱜ ᱜᱮ ᱟᱠᱚᱣᱟᱜ ᱢᱚᱱ ᱠᱩᱥᱤ ᱠᱚ ᱠᱚᱨᱟᱣ ᱫᱟᱲᱮᱭᱟᱜ ᱠᱟᱱᱟ᱾ ᱡᱚᱢ, ᱧᱩ, ᱥᱤᱵᱤᱞ, ᱥᱚᱲᱚᱢ, ᱡᱟᱦᱟᱸ ᱞᱮᱠᱟ ᱠᱚ ᱟᱥᱚᱜᱼᱟ, ᱚᱱᱠᱟ ᱠᱚ ᱧᱟᱢ ᱡᱚᱝ ᱠᱟᱱᱟ, ᱟᱨᱡᱟᱣ ᱡᱚᱝ ᱠᱟᱱᱟ ᱠᱚ ᱟᱨ ᱠᱚ ᱵᱮᱣᱦᱟᱨᱮᱜᱼᱟ᱾ ᱢᱤᱫ ᱚᱠᱛᱮ ᱢᱤᱫ ᱡᱟᱭᱜᱟ ᱠᱷᱚᱱ ᱮᱴᱟᱜ ᱡᱟᱭᱜᱟ ᱥᱮᱱᱚᱜ ᱞᱟᱹᱜᱤᱫ ᱠᱷᱟᱱ ᱜᱟᱹᱰᱤ ᱢᱚᱴᱚᱨ ᱨᱮᱭᱟᱜ ᱠᱟᱛᱷᱟ ᱠᱚ ᱩᱭᱦᱟᱹᱨ ᱞᱮᱫ ᱛᱮ ᱱᱟᱯᱟᱭ ᱱᱟᱯᱟᱭ ᱜᱟᱹᱰᱤ ᱢᱚᱴᱚᱨ ᱠᱚ ᱛᱮᱭᱟᱨ ᱠᱮᱜᱼᱟ᱾ ᱮᱢᱚᱱ ᱪᱮᱫ ᱠᱚᱢ ᱚᱠᱛᱚ ᱢᱩᱫᱽᱨᱮ ᱥᱮᱱᱚᱜ ᱞᱟᱹᱜᱤᱫ ᱠᱷᱟᱱ ᱵᱩᱞᱮᱴ ᱴᱨᱮᱱ ᱞᱮᱠᱟᱱ ᱜᱟᱹᱰᱤ ᱦᱚᱸᱠᱚ ᱛᱮᱭᱟᱨ ᱠᱮᱜᱼᱟ᱾ ᱢᱤᱫ ᱚᱠᱛᱮ ᱪᱮᱬᱮ ᱪᱤᱯᱨᱩ ᱞᱮᱠᱟ ᱥᱮᱨᱢᱟ ᱛᱮᱠᱚ ᱩᱰᱟᱹᱜ ᱠᱚ ᱩᱭᱦᱟᱹᱨ ᱞᱮᱫ ᱠᱷᱟᱱ ᱮᱭᱟᱨᱵᱟᱥ, ᱯᱷᱞᱟᱭᱤᱴ, ᱦᱮᱞᱤᱠᱟᱯᱴᱟᱨ ᱮᱢᱟᱱ ᱮᱢᱟᱱ ᱟᱹᱰᱤ ᱦᱟᱦᱟᱲᱟᱜ ᱦᱟᱦᱟᱲᱟᱜ ᱜᱟᱹᱰᱤ ᱢᱚᱴᱚᱨ ᱠᱚ ᱛᱮᱭᱟᱨ ᱠᱮᱜᱼᱟ, ᱡᱟᱦᱟᱸ ᱫᱚ ᱫᱷᱟᱹᱨᱛᱤ ᱨᱮᱭᱟᱜ ᱢᱤᱫ ᱠᱚᱬ ᱠᱷᱚᱱ ᱟᱨ ᱢᱤᱫ ᱠᱚᱬ ᱟᱹᱰᱤ ᱞᱚᱜᱚᱱ ᱛᱮ ᱥᱮᱱ ᱫᱟᱲᱮᱭᱟᱜᱼᱟ᱾ ᱫᱟᱜ ᱪᱮᱛᱟᱱ ᱛᱮ ᱪᱟᱞᱟᱜ ᱞᱟᱹᱜᱤᱫ ᱛᱮ ᱡᱟᱦᱟᱡᱽ, ᱥᱴᱤᱢᱟᱨ, ᱟᱹᱰᱤ ᱦᱟᱯᱟᱲᱟᱜ ᱦᱟᱯᱟᱲᱟᱜ ᱢᱟᱞ ᱥᱟᱜᱟᱲ ᱟᱨ ᱦᱚᱲ ᱫᱮᱡ ᱥᱟᱱᱟᱢᱟᱜ ᱜᱮ᱾ ᱮᱢᱚᱱ ᱪᱮᱫ ᱫᱟᱜ ᱵᱷᱤᱛᱨᱤ ᱛᱮ ᱪᱟᱞᱟᱜ ᱞᱟᱹᱜᱤᱫ ᱠᱷᱟᱱ ᱥᱟᱵᱢᱮᱨᱤᱱ, ᱡᱟᱦᱟᱸ ᱫᱚ ᱩᱠᱩ ᱩᱠᱩᱛᱮ ᱢᱤᱫ ᱥᱟᱹᱢᱩᱫ ᱠᱷᱚᱱ ᱮᱴᱟᱜ ᱥᱟᱹᱢᱩᱫ ᱠᱚ ᱪᱟᱞᱟᱜ ᱠᱟᱱᱟ᱾ ᱞᱚᱞᱚ ᱨᱮᱭᱟᱲ ᱨᱮ ᱥᱩᱠ ᱥᱟᱶᱟᱨ ᱛᱮ ᱛᱟᱦᱮᱱ ᱞᱟᱹᱜᱤᱫ ᱮᱭᱟᱨ ᱠᱚᱱᱰᱤᱥᱚᱱᱟᱞ ᱚᱲᱟᱜ ᱠᱚ ᱛᱮᱭᱟᱨ ᱠᱮᱜᱼᱟ᱾ ᱟᱠᱚᱣᱟᱜ ᱢᱚᱱ ᱠᱩᱥᱤ ᱢᱟᱨᱟᱝ ᱢᱟᱨᱟᱝ ᱫᱟᱞᱟᱱ ᱠᱟᱴᱷᱟ ᱠᱚ ᱵᱮᱱᱟᱣ ᱠᱮᱜᱼᱟ, ᱡᱟᱦᱟᱸ ᱫᱚ ᱟᱠᱚᱣᱟᱜ ᱥᱩᱞᱩᱠ ᱡᱤᱭᱚᱱ ᱨᱮᱱᱟᱜ ᱡᱟᱦᱟᱸ ᱟᱥᱟ ᱠᱩᱠᱢᱩ ᱥᱟᱱᱟᱢᱟᱜ ᱛᱟᱠᱚ ᱛᱤᱨᱯᱤᱛᱚᱜ ᱠᱟᱱᱟ, ᱯᱩᱨᱟᱹᱜ ᱠᱟᱱᱟ᱾ ᱮᱢᱚᱱ ᱪᱮᱫ ᱥᱟᱬᱮᱥ ᱨᱮᱭᱟᱜ ᱩᱛᱱᱟᱹᱣ ᱞᱮᱠᱟᱛᱮ ᱡᱤᱣᱤ ᱥᱟᱬᱮᱥ ᱨᱮᱱᱟᱜ ᱦᱩᱰᱤᱧ ᱢᱟᱨᱟᱝ ᱟᱹᱰᱤ ᱨᱚᱠᱚᱢ ᱡᱤᱱᱤᱥ ᱯᱟᱹᱛᱤ ᱠᱚ ᱛᱮᱭᱟᱨ ᱠᱮᱜᱼᱟ, ᱡᱟᱦᱟᱸ ᱫᱚ ᱡᱤᱣᱤ ᱨᱮᱱᱟᱜ ᱥᱩᱠ ᱫᱩᱠ ᱚᱱᱟ ᱪᱮᱛᱟᱱ ᱨᱮᱜᱮ ᱞᱟᱫᱮ ᱢᱮᱱᱟᱜᱼᱟ᱾ ᱥᱟᱺᱜᱤᱧ ᱧᱮᱛᱮᱞᱚᱢ ᱴᱮᱞᱤᱥᱠᱳᱯ, ᱞᱮᱢᱮᱧ ᱧᱮᱛᱮᱞᱚᱢ ᱢᱟᱭᱠᱨᱳᱥᱠᱳᱯ, ᱮᱢᱚᱱ ᱪᱮᱫ ᱢᱟᱹᱱᱢᱤ ᱦᱚᱲᱢᱚ ᱨᱮ ᱪᱮᱫ ᱟᱡᱟᱨ ᱠᱚ ᱢᱮᱱᱟᱜᱼᱟ, ᱚᱱᱟ ᱠᱚ ᱵᱩᱴᱟᱹ ᱥᱟᱺᱦᱤᱡ ᱯᱟᱸᱡᱟ ᱧᱟᱢ ᱨᱮᱱᱟᱜ ᱟᱹᱰᱤ ᱢᱟᱨᱟᱝ ᱢᱟᱨᱟᱝ, ᱟᱹᱰᱤ ᱱᱟᱯᱟᱭ ᱱᱟᱯᱟᱭ ᱡᱚᱱᱛᱨᱚᱯᱟᱹᱛᱤ ᱠᱚ ᱛᱮᱭᱟᱨ ᱠᱮᱜᱼᱟ᱾ ᱢᱮᱱ ᱜᱟᱱᱚᱜᱼᱟ, ᱢᱟᱹᱱᱢᱤᱭᱟᱜ ᱡᱤᱭᱚᱱ ᱨᱮ ᱡᱟᱦᱟᱸ ᱟᱱᱟᱴ ᱠᱚ ᱥᱟᱱᱟᱢᱟᱜ ᱜᱮᱠᱚ ᱥᱚᱞᱦᱮ ᱫᱟᱲᱮᱭᱟᱜ ᱠᱟᱱᱟ᱾ ᱪᱟᱥᱵᱟᱥ ᱠᱟᱹᱢᱤ ᱨᱮ ᱱᱟᱯᱟᱭ ᱱᱟᱯᱟᱭ ᱢᱟᱨᱟᱝ ᱢᱟᱨᱟᱝ ᱡᱚᱱᱛᱨᱚᱯᱟᱹᱛᱤ ᱠᱚ ᱵᱮᱱᱟᱣ ᱟᱠᱟᱫᱼᱟ, ᱡᱟᱦᱟᱸ ᱫᱚ ᱟᱹᱰᱤ ᱠᱚᱢ ᱦᱚᱲ ᱢᱩᱫᱽᱨᱮ ᱥᱟᱸᱜᱮ ᱦᱚᱲᱟᱜ ᱠᱟᱹᱢᱤ ᱚᱠᱛᱚ ᱱᱟᱹᱯᱤᱛ ᱠᱚ ᱠᱟᱹᱢᱤ ᱫᱟᱲᱮᱭᱟᱜ ᱠᱟᱱᱟ ᱟᱨ ᱠᱚ ᱟᱨᱡᱟᱣ ᱫᱟᱲᱮᱭᱟᱜ ᱠᱟᱱᱟ᱾ ᱢᱤᱫ ᱠᱟᱛᱷᱟ ᱛᱮ ᱞᱟᱹᱭ ᱜᱟᱱᱚᱜᱼᱟ, ᱢᱟᱹᱱᱢᱤ ᱡᱤᱭᱚᱱ ᱨᱮᱱᱟᱜ ᱡᱟᱦᱟᱸ ᱛᱤᱱᱟᱹᱜ ᱟᱱᱟᱴ ᱟᱹᱰᱤ ᱞᱚᱜᱚᱱ ᱢᱟᱪᱷᱟ ᱠᱚ ᱥᱚᱦᱞᱮ ᱫᱟᱲᱮᱭᱟᱜ ᱠᱟᱱᱟ ᱟᱨ ᱥᱩᱞᱩᱠ ᱱᱤᱨᱟᱹᱭ ᱧᱟᱢ ᱞᱟᱹᱜᱤᱫ ᱱᱚᱣᱟ ᱠᱚ ᱡᱚᱱᱛᱨᱚᱯᱟᱹᱛᱤ ᱟᱹᱰᱤ ᱞᱚᱜᱚᱱᱮ ᱠᱟᱹᱢᱤ ᱯᱩᱨᱟᱹᱣᱮᱫ ᱛᱟᱠᱚᱣᱟ᱾ ᱢᱮᱱ ᱜᱟᱱᱚᱜᱼᱟ ᱪᱮ ᱢᱟᱹᱱᱢᱤ ᱦᱚᱯᱚᱱᱟᱜ ᱡᱤᱭᱚᱱ ᱨᱮ ᱫᱩᱠ ᱦᱟᱨᱠᱷᱮᱛ ᱠᱚ ᱥᱟᱦᱟ ᱞᱟᱹᱜᱤᱫ ᱟᱹᱰᱤ ᱟᱹᱰᱤ ᱱᱟᱯᱟᱭ ᱱᱟᱯᱟᱭ ᱡᱤᱱᱤᱥ ᱯᱟᱹᱛᱤ ᱠᱚ ᱛᱮᱭᱟᱨ ᱟᱠᱟᱫᱼᱟ᱾ ᱢᱮᱱᱠᱷᱟᱱ ᱩᱱᱠᱩ ᱢᱟᱹᱱᱢᱤ ᱜᱩᱴ ᱨᱮ ᱟᱨ ᱢᱤᱫ ᱦᱤᱸᱥ ᱫᱚᱠᱚ ᱦᱩᱭᱩᱜ ᱠᱟᱱᱟ ᱥᱟᱱᱛᱟᱲ ᱦᱚᱯᱚᱱ᱾ ᱥᱟᱱᱛᱟᱲ ᱦᱚᱯᱚᱱ ᱫᱚ ᱱᱤᱛ ᱦᱚᱸ ᱥᱮᱫᱟᱭ ᱞᱮᱠᱟ ᱱᱤᱫᱷᱟᱹᱱ ᱟᱨ ᱱᱟᱪᱟᱨ ᱨᱮᱜᱮ ᱢᱮᱱᱟᱜ ᱟᱠᱟᱫ ᱵᱚᱱᱟ᱾ ᱩᱱᱟᱹᱜ ᱥᱮᱨᱢᱟ ᱯᱟᱨᱚᱢᱮᱱ ᱨᱮᱦᱚᱸ ᱱᱚᱝᱠᱟ ᱜᱮ ᱢᱮᱱᱟᱜ ᱟᱠᱟᱫ᱾ ᱢᱟᱹᱱᱢᱤ ᱥᱤᱨᱡᱚᱱ ᱛᱟᱭᱚᱢ ᱟᱹᱰᱤ ᱥᱮᱨᱢᱟ ᱯᱟᱨᱚᱢᱮᱱᱟ, ᱟᱹᱰᱤ ᱯᱤᱲᱦᱤ ᱯᱟᱨᱚᱢᱮᱱᱟ᱾ ᱟᱹᱰᱤ ᱡᱩᱜᱽ ᱯᱟᱨᱚᱢᱮᱱᱟ, ᱢᱮᱱᱠᱷᱟᱱ ᱮᱱᱛᱮ ᱨᱮᱦᱚᱸ ᱟᱵᱚ ᱟᱹᱫᱤᱵᱟᱹᱥᱤ ᱠᱷᱮᱨᱣᱟᱞ ᱥᱟᱱᱛᱟᱲ ᱫᱚ ᱱᱤᱛ ᱦᱚᱸ ᱱᱤᱫᱷᱟᱹᱱ ᱟᱨ ᱱᱟᱪᱟᱨ ᱨᱮᱜᱮ ᱢᱮᱱᱟᱜ ᱟᱠᱟᱫ ᱵᱚᱱᱟ᱾ ᱪᱮᱫ ᱠᱷᱟᱹᱛᱤᱨ? ᱪᱮᱫᱟᱜ? ᱪᱮᱫ ᱚᱱᱠᱟ ᱟᱱᱟᱴ ᱟᱵᱚᱣᱟᱜ ᱞᱟᱦᱟᱱᱛᱤ ᱰᱟᱦᱟᱨ ᱨᱮ ᱡᱟᱸᱜᱮ ᱟᱠᱟᱱ ᱠᱷᱟᱹᱛᱤᱨ ᱵᱟᱝᱵᱚᱱ ᱩᱛᱱᱟᱹᱣ ᱫᱟᱲᱮᱭᱟᱜ ᱠᱟᱱᱟ? ᱱᱚᱝᱠᱟᱱ ᱦᱟᱦᱟᱲᱟᱜ ᱠᱩᱠᱞᱤ ᱨᱮᱭᱟᱜ ᱛᱮᱞᱟ ᱢᱤᱫ ᱢᱤᱫ ᱛᱮ ᱮᱢᱟ ᱵᱚᱣᱟ ᱥᱩᱞᱩᱠ ᱥᱟᱹᱝᱜᱟᱹᱨ ᱪᱮᱱᱮᱞ᱾ ᱛᱚ ᱢᱟ ᱮᱱᱠᱷᱟᱱ ᱱᱚᱣᱟ ᱵᱷᱤᱰᱤᱭᱳ, ᱱᱚᱣᱟ ᱪᱮᱱᱮᱞ ᱚᱠᱟ ᱞᱮᱠᱟ ᱯᱮ ᱟᱴᱠᱟᱨᱮᱜᱼᱟ, ᱠᱚᱢᱮᱱᱴ ᱵᱚᱠᱥ ᱨᱮ ᱞᱟᱹᱭ ᱛᱟᱵᱚᱱ ᱯᱮ᱾ ᱠᱩᱥᱤᱭᱟᱜ ᱠᱟᱱ ᱠᱷᱟᱱ ᱞᱟᱭᱤᱠ ᱵᱟᱴᱚᱱ ᱫᱟᱵᱟᱣ ᱯᱮ᱾ ᱜᱟᱛᱮ ᱠᱚ ᱞᱟᱹᱜᱤᱫ ᱧᱮᱞ ᱦᱚᱪᱚ ᱠᱚ ᱠᱷᱟᱱ ᱥᱮᱭᱟᱨ ᱵᱟᱴᱚᱱ ᱫᱟᱵᱟᱣ ᱛᱟᱵᱚᱱ ᱯᱮ᱾ ᱟᱨ ᱞᱚᱜᱚᱱ ᱧᱚᱜ ᱛᱟᱭᱚᱢ ᱫᱟᱨᱟᱢ ᱵᱷᱤᱰᱤᱭᱳ ᱧᱟᱢ ᱞᱟᱹᱜᱤᱫ ᱪᱮᱱᱮᱞ ᱥᱟᱵᱥᱠᱨᱟᱭᱤᱵ ᱛᱟᱵᱚᱱ ᱯᱮ᱾ ᱢᱟ ᱮᱱᱠᱷᱟᱱ ᱱᱤᱛ ᱦᱟᱛᱟᱲ ᱫᱚ ᱥᱟᱱᱟᱢ ᱠᱚ ᱡᱚᱦᱟᱨ, ᱱᱟᱯᱟᱭ ᱛᱮ ᱛᱟᱦᱮᱱ ᱛᱟᱵᱚᱱ ᱯᱮ᱾ ᱡᱚᱦᱟᱨ᱾